ᱡᱤᱥᱩ ᱫᱚ ᱡᱮᱨᱤᱦᱳ ᱥᱮᱫ ᱞᱮᱠᱟᱛᱮ ᱥᱮᱱ ᱯᱟᱨᱚᱢᱚᱜ ᱠᱟᱱ ᱛᱟᱦᱮᱸ ᱠᱟᱱᱟ, ᱟᱨ ᱧᱮᱞ ᱯᱮ, ᱢᱤᱫᱴᱮᱱ ᱥᱟᱠᱟᱭ ᱧᱩᱛᱩᱢᱟᱱ ᱢᱤᱫ ᱦᱚᱲ ᱢᱩᱠᱷᱤᱭᱟᱹ ᱢᱟᱹᱥᱩᱞ ᱩᱴᱷᱟᱹᱣᱤᱡ ᱟᱨ ᱟᱹᱰᱤ ᱠᱤᱥᱟᱹᱬ ᱦᱚᱲᱮ ᱛᱟᱦᱮᱸ ᱠᱟᱱᱟ᱾ ᱩᱱᱤ ᱫᱚ ᱡᱤᱥᱩ ᱧᱮᱧᱮᱞ ᱥᱟᱱᱟᱭᱮᱫᱮ ᱠᱟᱱ ᱛᱟᱦᱮᱸ ᱠᱟᱱᱟ, ᱚᱱᱟ ᱤᱭᱟᱹᱛᱮ ᱢᱤᱫᱴᱮᱡ ᱞᱚᱣᱟ ᱫᱟᱨᱮ ᱨᱮᱭ ᱫᱮᱡ ᱮᱱᱟ, ᱮᱱᱛᱮ ᱯᱮᱰᱞᱮ ᱜᱮᱭᱮ ᱛᱟᱦᱮᱸ ᱠᱟᱱᱟ᱾ ᱟᱨ ᱡᱤᱥᱩ ᱵᱮᱲᱟᱭ ᱛᱮ ᱟᱹᱰᱤ ᱜᱟᱫᱮᱞ ᱦᱚᱲ ᱠᱚ ᱛᱟᱦᱮᱸ ᱠᱟᱱᱟ᱾ ᱡᱟᱹᱠᱟᱹᱭ, ᱩᱥᱟᱹᱨᱟ ᱯᱷᱮᱰᱚᱜ ᱢᱮ, ᱛᱮᱦᱮᱧ ᱟᱢᱟᱜ ᱚᱲᱟᱜ ᱨᱤᱧ ᱛᱟᱦᱮᱱᱟ᱾ ᱜᱩᱨᱩ ᱫᱚ ᱡᱟᱹᱠᱟᱹᱭᱟᱜ ᱧᱩᱛᱩᱢ ᱪᱤᱠᱟᱹᱛᱮᱭ ᱵᱟᱲᱟᱭᱟ? ᱜᱩᱨᱩ ᱤᱧᱟᱹᱜ ᱚᱲᱟᱜ ᱨᱮ ᱛᱟᱦᱮᱱᱟ? ᱟᱹᱰᱤ ᱨᱟᱹᱥᱠᱟᱹ ᱛᱮ ᱥᱟᱹᱠᱟᱹᱭ ᱫᱚ ᱫᱟᱨᱮ ᱠᱷᱚᱱᱮ ᱯᱷᱮᱰ ᱮᱱᱟ ᱟᱨ ᱟᱭᱟᱜ ᱚᱲᱟᱜ ᱛᱮᱭ ᱟᱛᱟᱝ ᱟᱫᱮᱨ ᱠᱮᱫᱮᱭᱟ᱾ ᱚᱱᱟ ᱧᱮᱞᱛᱮ ᱥᱟᱨᱮᱡ ᱦᱚᱲ ᱠᱚᱫᱚ ᱠᱚ ᱠᱟᱨᱟᱡ ᱠᱚᱨᱚᱡᱚᱜ ᱠᱟᱱ ᱛᱟᱦᱮᱸ ᱠᱟᱱᱟ ᱟᱨ ᱠᱚ ᱢᱮᱱ ᱠᱮᱫᱟ, ᱢᱤᱫᱴᱮᱱ ᱠᱟᱹᱭᱟᱱ ᱦᱚᱲᱟᱜ ᱚᱲᱟᱜ ᱨᱮ ᱵᱚᱞᱚᱜ ᱠᱟᱱᱟ ᱰᱮᱨᱟᱜ ᱞᱟᱹᱜᱤᱫ᱾ ᱥᱟᱹᱠᱟᱹᱭ ᱫᱚ ᱛᱤᱸᱜᱩᱭᱮᱱ ᱛᱮ ᱟᱨ ᱡᱤᱥᱩᱭᱮ ᱢᱮᱛᱟ ᱫᱮᱭᱟ, ᱜᱩᱨᱩ, ᱤᱧᱟᱹᱜ ᱟᱫᱷᱟ ᱫᱷᱚᱱ ᱥᱚᱢᱯᱚᱛᱤ ᱨᱮᱸᱜᱮᱡ ᱠᱚᱧ ᱮᱢᱟ ᱠᱚ ᱠᱟᱱᱟ, ᱟᱨ ᱯᱷᱟᱹᱥᱤᱭᱟᱹᱨᱟ ᱛᱮ ᱛᱤᱱᱟᱹᱜ ᱤᱧ ᱦᱟᱛᱟᱣ ᱟᱠᱟᱫ ᱛᱟᱠᱚ, ᱩᱱᱠᱩ ᱯᱩᱱ ᱫᱚᱵᱚᱨᱤᱧ ᱮᱢ ᱨᱩᱣᱟᱹᱲ ᱠᱟᱛᱟ ᱠᱚ ᱠᱟᱱᱟ᱾ ᱠᱷᱟᱹᱴᱤ ᱜᱮ ᱱᱚᱣᱟ ᱚᱲᱟᱜ ᱨᱮ ᱵᱟᱧᱪᱟᱣ ᱦᱮᱡ ᱮᱱᱟ᱾ ᱱᱩᱭ ᱦᱚᱸ ᱢᱤᱫᱴᱮᱱ ᱟᱵᱨᱟᱦᱟᱢ ᱨᱮᱱ ᱦᱚᱯᱚᱱ ᱜᱮ᱾ ᱮᱱᱛᱮ ᱢᱟᱱᱣᱟ ᱦᱚᱯᱚᱱ ᱫᱚ ᱟᱫ ᱟᱠᱟᱱ ᱠᱚ ᱧᱟᱢ ᱠᱚ ᱞᱟᱹᱜᱤᱫ ᱟᱨ ᱩᱱᱠᱩ ᱵᱟᱧᱪᱟᱣ ᱠᱚ ᱞᱟᱹᱜᱤᱫ ᱮ ᱦᱮᱡ ᱟᱠᱟᱱᱟ᱾